ᱢᱟᱨᱟᱝ ᱵᱩᱨᱩ ᱦᱤᱨᱞᱟᱹ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱨᱮᱜᱮ ᱯᱮ ᱛᱟᱦᱮᱸ ᱠᱚᱜᱼᱟ᱾ ᱟᱯᱮ ᱥᱟᱱᱟᱢ ᱠᱚ ᱤᱧᱟᱹᱜ ᱱᱟᱣᱟ ᱵᱷᱤᱰᱤᱭᱳ, ᱱᱟᱣᱟ ᱵᱞᱚᱜ ᱛᱮ ᱥᱟᱹᱜᱩᱱ ᱫᱟᱨᱟᱢ᱾ ᱛᱮᱦᱮᱧ ᱫᱚ ᱟᱞᱮ ᱟᱹᱛᱩ ᱨᱮ, ᱟᱞᱮ ᱟᱹᱛᱩ ᱫᱚ ᱵᱟᱲᱟᱭ ᱠᱚᱜ ᱢᱟ ᱢᱩᱠᱟᱹᱢ ᱠᱟᱱᱟ᱾ ᱢᱩᱠᱟᱹᱢ ᱦᱤᱥᱟᱹᱵ ᱛᱮ ᱱᱚᱣᱟ ᱢᱮᱠᱥᱤᱢᱟᱢ ᱠᱮᱣᱚᱱᱡᱷᱚᱨ, ᱢᱚᱭᱩᱨᱵᱷᱚᱸᱡᱽ, ᱱᱤᱭᱟᱹ ᱟᱰᱮᱯᱟᱥᱮ ᱨᱮᱭᱟᱜ ᱵᱤᱪᱟᱹᱨ ᱟᱪᱟᱨ ᱠᱚ ᱡᱮᱛᱮ ᱱᱚᱰᱮ ᱜᱮ ᱦᱤᱡᱩᱜ ᱛᱟᱦᱮᱸᱫ, ᱦᱤᱡᱩᱜᱼᱟ ᱟᱨ ᱞᱮ ᱥᱚᱞᱦᱮ ᱵᱟᱲᱟ ᱟᱠᱚ ᱛᱟᱦᱮᱸᱫ᱾ ᱛᱮᱦᱮᱧ ᱦᱚᱸ ᱚᱱᱠᱟ ᱜᱮ ᱢᱤᱫᱴᱟᱝ ᱤᱡᱷᱟᱹᱨ, ᱚᱱᱟ ᱢᱟᱨᱮ ᱤᱡᱷᱟᱹᱨ ᱠᱟᱱᱟ, ᱢᱟᱲᱟᱝ ᱦᱚᱸ ᱫᱩᱲᱩᱵ ᱟᱠᱟᱱᱟ᱾ ᱛᱚ ᱛᱮᱦᱮᱧ ᱢᱩᱪᱟᱹᱫ, ᱢᱩᱪᱟᱹᱫ ᱢᱟ ᱵᱟᱝᱟ, ᱛᱮᱦᱮᱧ ᱟᱨᱦᱚᱸ ᱞᱮ ᱦᱚᱦᱚ ᱟᱠᱟᱫ ᱠᱚᱣᱟ, ᱛᱤᱱᱟᱹᱜ ᱪᱮᱫ ᱪᱤᱠᱟᱹᱜ ᱠᱟᱱᱟ᱾ ᱛᱚ ᱪᱚᱞᱚ, ᱚᱸᱰᱮ ᱵᱤᱪᱟᱹᱨ ᱨᱮᱵᱚ ᱥᱮᱴᱮᱨ ᱞᱮᱱ ᱜᱮ, ᱧᱮᱞ ᱞᱮᱜᱮ ᱵᱚ ᱛᱤᱱᱟᱹᱜ ᱦᱚᱲ ᱠᱚ ᱡᱟᱣᱨᱟ ᱟᱠᱟᱱᱟ, ᱪᱮᱫ ᱠᱚ ᱪᱤᱠᱟᱹ ᱟᱠᱟᱱᱟ᱾ ᱤᱧ ᱥᱟᱞᱟᱜ ᱱᱚᱣᱟ ᱵᱞᱚᱜ ᱨᱮ ᱠᱚᱱᱴᱤᱱᱤᱭᱩ ᱨᱮ ᱛᱟᱦᱮᱱ ᱯᱮ, ᱟᱯᱮ ᱥᱟᱱᱟᱢᱟᱜ ᱯᱮ ᱵᱟᱰᱟᱭ ᱫᱟᱲᱮᱭᱟᱜᱼᱟ᱾ ᱱᱟᱯᱟᱭ ᱠᱚᱜᱼᱟ᱾ ᱟᱫᱚ ᱚᱱᱟᱜᱮ ᱟᱫᱚᱧ ᱢᱮᱱᱮᱫᱼᱟ, ᱱᱩᱠᱤᱱ ᱢᱟ ᱦᱟᱸᱜ ᱵᱟᱹᱠᱤᱱ ᱦᱮᱡ ᱟᱠᱟᱱᱟ᱾ ᱱᱚᱣᱟ ᱫᱷᱟᱣ ᱤᱧᱟᱹᱜ ᱢᱮᱱ ᱫᱚ ᱟᱨ ᱢᱤᱫᱴᱟᱝ ᱵᱷᱩᱞ ᱛᱟᱭ ᱱᱩᱭᱟᱜ ᱦᱩᱭᱩᱜ ᱠᱟᱱᱟ, ᱡᱟᱹᱛᱤ ᱡᱟᱹᱛᱤ ᱵᱷᱤᱛᱨᱤ ᱨᱮ, ᱯᱟᱹᱨᱤᱥ ᱯᱟᱹᱨᱤᱥ ᱵᱷᱤᱛᱨᱤ ᱨᱮ ᱯᱷᱮᱨ ᱦᱟᱱᱟ ᱱᱤᱭᱟᱹ ᱠᱟᱱᱟ᱾ ᱚᱱᱟ ᱢᱟᱱᱮ ᱟᱹᱰᱤᱜᱟᱱ ᱫᱚᱥ ᱛᱟᱦᱮᱱ ᱠᱟᱱᱟ᱾ ᱛᱚ ᱟᱹᱞᱤᱧᱟᱜ ᱢᱮᱱ ᱫᱚ ᱱᱩᱭ ᱩᱫᱤᱭᱟ ᱢᱟᱹᱡᱷᱤ ᱱᱩᱭ ᱢᱟ ᱚᱠᱟ ᱫᱷᱟᱣ ᱦᱚᱸ ᱵᱟᱭ ᱦᱮᱡ ᱟᱠᱟᱱᱟ, ᱯᱨᱚᱛᱷᱚᱢ ᱫᱩᱯᱲᱩᱵ ᱨᱮᱦᱚᱸ ᱵᱟᱭ ᱦᱮᱡ ᱟᱠᱟᱱᱟ ᱪᱮ? ᱵᱟᱭ ᱦᱮᱡ ᱟᱠᱟᱱᱟ᱾ ᱵᱟᱝ᱾ ᱱᱤᱭᱟᱹ ᱫᱷᱟᱣ ᱜᱮᱞᱤᱧ ᱦᱤᱡᱩᱜ ᱠᱟᱱᱟ᱾ ᱵᱟᱝᱟ, ᱵᱟᱝᱟ᱾ ᱯᱨᱚᱛᱷᱚᱢ ᱫᱩᱯᱲᱩᱵ ᱨᱮᱦᱚᱸ ᱵᱟᱭ ᱦᱮᱡ ᱟᱠᱟᱱᱟ᱾ ᱟᱨ ᱫᱤᱛᱤᱭᱚ ᱫᱩᱯᱲᱩᱵ ᱨᱮᱦᱚᱸ ᱵᱟᱭ ᱦᱮᱡ ᱟᱠᱟᱱᱟ᱾ ᱩᱱ ᱡᱚᱦᱚᱜ ᱫᱚ ᱪᱤᱴᱷᱤ ᱠᱤᱱ ᱵᱷᱮᱡᱟ ᱠᱮᱜᱼᱟ ᱠᱤᱱ᱾ ᱦᱳᱭ, ᱪᱤᱴᱷᱤ ᱠᱤᱱ ᱵᱷᱮᱡᱟ ᱠᱮᱜᱼᱟ, ᱵᱟᱲᱟᱭ ᱟᱠᱟᱫ ᱜᱮᱭᱟ ᱠᱤᱱ᱾ ᱵᱟᱲᱟᱭ ᱟᱠᱟᱫ ᱜᱮᱭᱟ᱾ ᱵᱟᱲᱟᱭ ᱟᱠᱟᱫ ᱜᱮᱭᱟ ᱠᱤᱱ᱾ ᱟᱨ ᱛᱷᱟᱨᱰ ᱫᱩᱯᱲᱩᱵ ᱛᱮᱦᱮᱧ᱾ ᱫᱩᱯᱲᱩᱵ ᱛᱮᱦᱮᱧ ᱦᱚᱸ ᱵᱟᱹᱠᱤᱱ ᱦᱮᱡ ᱟᱠᱟᱱ ᱜᱮᱭᱟ, ᱛᱤᱥ ᱦᱚᱸ ᱵᱟᱹᱠᱤᱱ ᱦᱤᱡᱩᱜ ᱠᱟᱱᱟ ᱫᱩᱯᱲᱩᱵ ᱨᱮᱫᱚ᱾ ᱛᱚ ᱟᱹᱠᱤᱱ ᱦᱚᱸᱠᱤᱱ ᱵᱟᱲᱟᱭ ᱜᱮᱭᱟ ᱱᱚᱣᱟ ᱫᱚ ᱜᱟᱹᱞᱛᱤ ᱟᱠᱟᱱ ᱜᱮᱭᱟ᱾ ᱪᱮᱠᱟᱛᱮ ᱜᱟᱹᱞᱛᱤ ᱟᱠᱟᱱ ᱤᱫᱤ ᱠᱟᱛᱮ ᱪᱮᱫ ᱪᱚ ᱱᱟᱦᱟᱜ ᱪᱮᱫ ᱪᱚ ᱠᱚ ᱢᱤᱛᱟᱹᱧᱟ, ᱥᱚᱢᱟᱡᱽ ᱠᱚ ᱱᱤᱢ ᱰᱷᱮᱨᱚᱜ ᱤᱧᱟ, ᱪᱮ ᱠᱚ ᱛᱤᱱᱟᱹᱜ ᱴᱟᱠᱟ ᱠᱚ ᱰᱟᱸᱰᱚᱢᱤᱧᱟ, ᱪᱮ ᱫᱟᱞᱤᱧᱟ ᱠᱚ, ᱪᱮ ᱪᱮᱫ ᱠᱚ ᱪᱤᱠᱟᱹᱧᱟ, ᱟᱹᱠᱤᱱᱟᱜ ᱦᱚᱸ ᱚᱱᱟ ᱟᱹᱰᱤ ᱢᱟᱨᱟᱝ ᱤᱭᱟᱹ ᱵᱚᱛᱚᱨ ᱦᱤᱡᱩᱜ ᱠᱟᱱᱟ, ᱚᱱᱟᱛᱮ ᱵᱟᱹᱠᱤᱱ ᱦᱤᱡᱩᱜ ᱠᱟᱱᱟ᱾ ᱛᱚ ᱟᱵᱚ ᱱᱚᱣᱟ ᱵᱷᱤᱛᱨᱤ ᱨᱮ ᱤᱧ ᱢᱮᱱᱮᱫᱼᱟ ᱪᱮ ᱟᱹᱠᱤᱱ ᱡᱩᱫᱤ ᱱᱤᱱᱟᱹᱜ ᱫᱷᱟᱣ ᱪᱤᱴᱷᱤ ᱥᱟᱠᱟᱢ ᱠᱟᱛᱮ ᱨᱮᱦᱚᱸ ᱡᱩᱫᱤ ᱵᱟᱹᱠᱤᱱ ᱦᱤᱡᱩᱜ ᱠᱟᱱᱟ ᱟᱨ ᱱᱩᱱᱟᱹᱜ ᱵᱷᱩᱞ ᱟᱠᱟᱱ ᱛᱮ ᱟᱹᱠᱤᱱ ᱠᱤᱱ ᱢᱟᱱᱟᱜ ᱠᱟᱱᱟ ᱠᱤᱱ, ᱟᱨ ᱢᱟᱱᱟᱜ ᱠᱷᱟᱱ ᱢᱟᱠᱤᱱ ᱱᱚᱰᱮ ᱠᱤᱱ ᱦᱤᱡᱩᱜᱼᱟ, ᱵᱟᱹᱠᱤᱱ ᱢᱟᱱᱟᱣᱮᱫᱼᱟ, ᱟᱵᱚᱣᱟᱜ ᱠᱟᱛᱷᱟ ᱵᱟᱹᱠᱤᱱ ᱢᱟᱱᱟᱣᱮᱫᱼᱟ᱾ ᱚᱱᱟᱛᱮ ᱤᱧ ᱢᱮᱱᱮᱫᱼᱟ, ᱩᱨᱤᱭᱟᱹᱢ ᱢᱟᱹᱡᱷᱤ ᱫᱚ ᱜᱷᱟᱴ ᱨᱮ ᱵᱟᱵᱚ ᱟᱲᱟᱜ ᱮᱭᱟ᱾ ᱟᱨ ᱚᱱᱟ ᱥᱟᱶᱛᱮ ᱡᱚᱛᱚ ᱜᱷᱟᱴ ᱠᱚᱵᱚ ᱠᱷᱚᱵᱚᱨ ᱟᱠᱚᱣᱟ ᱡᱮ ᱵᱟᱵᱚ ᱟᱲᱟᱜ ᱮᱭᱟ ᱱᱩᱭ ᱫᱚ, ᱱᱚᱰᱮᱱᱤᱡ ᱢᱟᱹᱡᱷᱤ ᱫᱚ ᱱᱚᱝᱠᱟᱭ ᱠᱟᱹᱢᱤ ᱠᱟᱱᱟ, ᱵᱷᱩᱞ ᱠᱟᱹᱢᱤ ᱠᱟᱱᱟ ᱱᱚᱝᱠᱟ, ᱚᱱᱟᱛᱮ ᱩᱱᱤ ᱫᱚ ᱵᱟᱵᱚ ᱟᱲᱟᱜ ᱮᱭᱟ᱾ ᱫᱚᱦᱚ ᱠᱮᱜᱼᱟ ᱟᱹᱵᱤᱱ ᱪᱮᱛᱟᱱ ᱨᱮ, ᱵᱟᱠᱷᱟᱱ ᱟᱹᱵᱤᱱ ᱫᱚ ᱫᱚᱥᱠᱟᱨ ᱢᱮᱱᱛᱮ ᱫᱚ ᱵᱟᱝ, ᱵᱟᱹᱵᱤᱱ ᱥᱮᱴᱮᱨ ᱟᱠᱟᱱ ᱠᱷᱟᱹᱛᱤᱨ ᱟᱹᱞᱤᱥ ᱞᱮ ᱫᱚᱦᱚ ᱠᱮᱜᱼᱟ᱾ ᱛᱚ ᱱᱚᱣᱟ ᱱᱤᱱᱟᱹᱜ ᱟᱹᱵᱤᱱ ᱱᱚᱣᱟ ᱯᱟᱦᱴᱟ ᱠᱷᱚᱱ ᱱᱚᱝᱠᱟ ᱢᱮᱱᱚᱜ ᱠᱷᱟᱱ ᱵᱟᱭ ᱜᱟᱱᱚᱜᱼᱟ, ᱢᱮᱱᱮᱜᱼᱟ ᱱᱟᱦᱟᱜ ᱞᱤᱧ ᱡᱚᱛᱚ ᱦᱚᱲ ᱵᱚ ᱠᱩᱥᱤᱭᱟᱜᱼᱟ ᱡᱮ ᱱᱚᱣᱟ ᱞᱟᱹᱜᱤᱫ ᱟᱹᱵᱤᱱ ᱡᱩᱫᱤ ᱱᱚᱣᱟ ᱢᱟᱹᱡᱷᱤ, ᱱᱚᱣᱟ ᱜᱟᱶᱛᱟ ᱥᱟᱶ ᱥᱮᱴᱮᱨᱚᱜ ᱞᱟᱹᱜᱤᱫ ᱠᱷᱟᱱ ᱟᱹᱵᱤᱱ ᱯᱟᱦᱴᱟ ᱠᱷᱚᱱ ᱱᱚᱣᱟ ᱨᱮᱭᱟᱜ ᱥᱟᱹᱜᱟᱹᱭ ᱫᱚᱦᱚᱭ᱾ ᱦᱚᱞᱟᱱᱟᱜ ᱚᱱᱟ ᱫᱚᱨᱵᱟᱨ ᱨᱮ ᱡᱮᱛᱮᱛᱮ 38, 38 ᱜᱚᱴᱟᱝ ᱢᱟᱹᱡᱷᱤ ᱥᱟᱶᱛᱮ ᱟᱠᱚᱨᱮᱱ ᱦᱚᱯᱚᱱ ᱠᱚᱠᱚ ᱥᱮᱞᱮᱫ ᱞᱮᱱᱟ᱾ ᱫᱚ ᱱᱚᱣᱟ ᱫᱚᱨᱵᱟᱨ ᱨᱮ ᱫᱚ ᱱᱚᱝᱠᱟᱱᱟᱜ ᱠᱟᱱ ᱛᱟᱦᱮᱸᱫ, ᱡᱮᱛᱮ ᱠᱚ ᱞᱟᱹᱭ ᱥᱚᱫᱚᱨ ᱞᱮᱠᱷᱟᱱ ᱱᱟᱯᱟᱭᱚᱜᱼᱟ, ᱡᱮ ᱢᱤᱫ ᱯᱟᱹᱨᱤᱥ ᱯᱟᱹᱨᱤᱥ ᱥᱟᱱᱟᱱᱤᱭᱟᱹ ᱞᱮᱱᱟ ᱠᱤᱱ ᱟᱨ ᱜᱚᱡ ᱜᱩᱨ ᱪᱚᱴᱨᱮ ᱥᱤᱸᱫᱽᱨᱟᱹᱫᱟᱱ ᱵᱟᱝᱢᱟ ᱵᱟᱦᱟ ᱥᱟᱶᱟ ᱦᱩᱭ ᱟᱠᱟᱱᱟ᱾ ᱢᱟᱨᱟᱝ ᱟᱯᱟᱛ ᱦᱚᱯᱚᱱ ᱱᱤᱡ ᱠᱤᱢᱤᱱ ᱛᱮᱫ ᱫᱚ ᱵᱚᱸᱜᱟ ᱟᱠᱟᱱᱟᱭ, ᱚᱱᱟ ᱪᱚᱴᱨᱮ ᱦᱩᱰᱤᱧ ᱟᱯᱟᱛ ᱦᱚᱯᱚᱱ ᱫᱚ ᱵᱟᱦᱟ ᱥᱟᱶᱟ ᱟᱠᱟᱱᱟᱭ, ᱟᱨ ᱦᱩᱰᱤᱧ ᱟᱯᱟᱛ ᱫᱚ ᱯᱟᱹᱨᱤᱥ ᱯᱟᱹᱨᱤᱥ ᱥᱮ ᱟᱱᱟᱱᱤᱭᱟᱹ ᱟᱠᱟᱱᱟ᱾ ᱟᱨ ᱚᱱᱟ ᱠᱟᱹᱢᱤ ᱫᱚᱭ ᱛᱚᱨᱟᱣ ᱟᱠᱟᱫᱼᱟ ᱩᱨᱤᱭᱟᱹ ᱢᱟᱹᱡᱷᱤ᱾ ᱩᱨᱤᱭᱟᱹ ᱢᱟᱹᱡᱷᱤ ᱫᱚ ᱱᱟᱦᱟᱜ ᱟᱹᱰᱤ ᱦᱩᱰᱤᱧ ᱦᱚᱲ, ᱵᱟᱝᱢᱟ ᱤᱱᱠᱟᱹ ᱠᱚᱢᱡᱩᱨᱤ ᱪᱮ ᱮᱢᱟᱱ ᱦᱚᱲ ᱫᱚ ᱵᱟᱝ ᱠᱟᱱᱟ ᱱᱟᱦᱟᱜ᱾ ᱵᱩᱴᱟᱹ ᱥᱟᱺᱦᱤᱡ ᱵᱟᱹᱞᱤᱧ ᱞᱟᱹᱭ ᱨᱮᱦᱚᱸ, ᱟᱵᱚ ᱜᱩᱨᱩ ᱜᱚᱢᱠᱮᱭᱟᱜ ᱢᱤᱫᱴᱟᱝ ᱥᱚᱝᱥᱛᱷᱟ ᱨᱮ ᱴᱷᱟᱹᱠᱩᱨ ᱢᱩᱸᱰᱟᱹ ᱪᱟᱸᱜᱟ ᱨᱮ ᱢᱩᱬᱩᱛ ᱦᱚᱲ ᱢᱮᱱᱟᱜ ᱠᱤᱱᱟ᱾ ᱩᱱᱠᱤᱱ ᱦᱚᱲ ᱱᱚᱜᱼᱚ ᱱᱚᱝᱠᱟ ᱠᱤᱱ ᱠᱟᱹᱢᱤ ᱟᱠᱟᱫᱼᱟ᱾ ᱱᱚᱣᱟ ᱫᱚ ᱦᱩᱭᱱᱟ ᱢᱤᱫ ᱥᱮᱨᱢᱟ ᱦᱩᱭᱱᱟ ᱱᱚᱣᱟ ᱠᱟᱹᱢᱤ ᱦᱚᱨᱟ ᱪᱟᱹᱞᱩ ᱞᱮᱱᱟ᱾ ᱤᱱᱟᱹ ᱯᱚᱨᱮ ᱪᱟᱞᱟᱣᱮᱱ 12/8/2020 ᱨᱮ ᱱᱚᱰᱮ ᱠᱤᱱ ᱩᱪᱷᱟᱹᱨ ᱞᱮᱫᱼᱟ, ᱢᱩᱠᱟᱹᱢ ᱨᱮᱠᱤᱱ ᱩᱪᱷᱟᱹᱨ ᱞᱮᱫᱼᱟ᱾ ᱤᱱᱟᱹ ᱯᱚᱨᱮ ᱟᱹᱠᱤᱱ ᱪᱤᱴᱷᱤᱭᱟᱫ ᱠᱤᱱ ᱛᱟᱦᱮᱸᱫ, ᱱᱳᱴᱤᱥᱟᱫ ᱠᱤᱱ, ᱯᱨᱚᱛᱷᱚᱢ ᱫᱩᱯᱲᱩᱵ ᱫᱚᱦᱚ ᱞᱮᱱᱟ 18/8/20 ᱨᱮ᱾ ᱚᱱᱟᱨᱮ ᱵᱟᱹᱠᱤᱱ ᱥᱮᱴᱮᱨ ᱞᱮᱱᱟ᱾ ᱥᱮᱠᱮᱱᱰ 25 ᱟᱴᱠᱩᱲᱤᱭᱟᱹ ᱨᱮ ᱫᱩᱲᱩᱵ ᱞᱮᱱ ᱛᱟᱦᱮᱸᱫ᱾ ᱫᱩᱲᱩᱵ ᱫᱚ ᱵᱟᱝᱟ, ᱡᱟᱛᱮ ᱢᱟᱹᱡᱷᱤ ᱠᱚ ᱫᱩᱥᱨᱟᱹ ᱠᱚ ᱱᱳᱴᱤᱥ ᱞᱮᱱᱟ᱾ ᱤᱱᱟᱹ ᱫᱷᱟᱣ ᱫᱚ 25 ᱛᱟᱹᱨᱤᱠᱷ ᱫᱚᱠᱤᱱ ᱪᱤᱴᱷᱤ ᱨᱩᱣᱟᱹᱲ ᱠᱮᱜᱼᱟ ᱡᱮ ᱟᱹᱞᱤᱧ ᱫᱚ ᱠᱚᱨᱳᱱᱟ ᱠᱚᱴᱠᱚᱬᱟ ᱠᱷᱟᱹᱛᱤᱨ ᱛᱮ, ᱢᱟᱲᱟᱝ ᱯᱨᱚᱛᱷᱚᱢ ᱫᱩᱯᱲᱩᱵ ᱢᱟ ᱵᱟᱹᱠᱤᱱ ᱥᱮᱴᱮᱨ ᱞᱮᱱᱟ, ᱫᱚᱥᱟᱨ ᱫᱩᱯᱲᱩᱵ ᱫᱚᱠᱤᱱ ᱪᱤᱴᱷᱤ ᱨᱩᱣᱟᱹᱲ ᱠᱮᱜᱼᱟ, ᱠᱚᱨᱳᱱᱟ ᱠᱚᱴᱠᱚᱬᱟ ᱠᱷᱟᱹᱛᱤᱨ ᱛᱮ ᱟᱹᱞᱤᱧ ᱫᱚ ᱩᱱᱟᱹᱜ ᱦᱚᱲ ᱵᱷᱤᱲ ᱨᱮ ᱵᱟᱹᱞᱤᱧ ᱥᱮᱴᱮᱨ ᱫᱟᱲᱮᱭᱟᱜᱼᱟ᱾ ᱚᱱᱟᱛᱮ ᱢᱤᱫ ᱥᱮᱨᱢᱟ ᱫᱚ ᱱᱚᱣᱟ ᱫᱚ ᱛᱟᱺᱜᱤᱭᱮᱱᱟ᱾ ᱢᱤᱫ ᱥᱮᱨᱢᱟ ᱛᱟᱭᱚᱢ ᱱᱟᱦᱟᱜ ᱦᱚᱞᱟᱱᱚᱜ 29/8/2021 ᱨᱮ ᱫᱩᱯᱲᱩᱵ ᱞᱮᱱᱟ᱾ ᱡᱟᱦᱟᱸᱭ ᱱᱟᱦᱟᱜ ᱵᱟᱦᱟ ᱥᱟᱶᱟ, ᱡᱟᱦᱟᱸᱭ ᱢᱟᱹᱡᱷᱤ ᱩᱨᱤᱭᱟᱹ ᱢᱟᱹᱡᱷᱤ ᱦᱚᱸᱭ ᱧᱟᱢ ᱟᱠᱟᱫᱼᱟ ᱪᱤᱴᱷᱤ, ᱠᱤᱱᱛᱩ ᱵᱟᱭ ᱥᱮᱴᱮᱨ ᱞᱮᱱᱟ᱾ ᱟᱨ ᱱᱟᱦᱟᱜ ᱡᱟᱦᱟᱸᱭ ᱱᱟᱦᱟᱜ ᱦᱩᱰᱤᱧ ᱟᱯᱟᱛ ᱦᱚᱯᱚᱱ, ᱡᱟᱦᱟᱸᱭ ᱱᱟᱦᱟᱜ ᱯᱟᱹᱨᱤᱥ ᱯᱟᱹᱨᱤᱥ, ᱡᱟᱦᱟᱸᱭ ᱦᱚᱯᱚᱱᱮ ᱵᱟᱯᱞᱟ ᱟᱠᱟᱱᱟ, ᱵᱟᱝᱢᱟ ᱩᱱᱤ ᱡᱟᱦᱟᱸᱭ ᱯᱟᱹᱨᱤᱥ ᱯᱟᱹᱨᱤᱥ ᱵᱟᱯᱞᱟ ᱟᱠᱟᱱᱟ, ᱩᱱᱤ ᱵᱟᱹᱦᱩ ᱜᱮ ᱱᱟᱦᱟᱜ ᱠᱚ ᱵᱟᱦᱟ ᱥᱟᱶᱟ ᱵᱟᱝ ᱵᱚ ᱤᱛᱩᱫ ᱥᱤᱸᱫᱩᱨ ᱠᱮᱫᱮᱭᱟ ᱠᱚ᱾ ᱯᱮ ᱯᱮ ᱫᱷᱟᱣ ᱱᱚᱣᱟ ᱱᱳᱴᱤᱥ ᱛᱩᱞᱩᱡ, ᱢᱩᱠᱟᱹᱢ ᱢᱟᱹᱡᱷᱤᱭᱟᱜ ᱱᱳᱴᱤᱥ ᱛᱩᱞᱩᱡ, ᱵᱟᱝᱢᱟ ᱠᱷᱚᱵᱚᱨ ᱛᱩᱞᱩᱡ ᱦᱚᱸ ᱵᱟᱭ ᱥᱮᱴᱮᱨ ᱟᱠᱟᱱ ᱠᱷᱟᱹᱛᱤᱨ ᱦᱚᱞᱟ ᱫᱚ ᱡᱮᱛᱮ ᱢᱟᱹᱡᱷᱤ ᱟᱨ ᱢᱟᱹᱯᱟᱹᱡᱷᱤ ᱯᱟᱨᱟᱱᱤᱠ ᱠᱚ ᱮᱢᱟᱱ ᱠᱚ ᱡᱟᱦᱟᱸ ᱛᱤᱱᱟᱹᱜ ᱠᱚ ᱡᱟᱣᱨᱟ ᱞᱮᱱᱟ, ᱡᱮᱛᱮ ᱠᱚᱛᱮ ᱜᱮ ᱴᱷᱟᱹᱣᱠᱟᱹᱭᱮᱱᱟ ᱡᱮ ᱟᱹᱠᱤᱱ ᱫᱚ ᱱᱚᱣᱟ ᱛᱩᱯᱩᱱᱟᱹᱭ ᱜᱷᱟᱴ ᱫᱚ ᱵᱚ ᱮᱥᱮᱫ ᱠᱤᱱᱟ᱾ ᱱᱚᱣᱟ ᱟᱹᱣᱨᱤ ᱠᱤᱱ ᱥᱚᱞᱦᱮ ᱵᱷᱳᱨ, ᱥᱚᱞᱦᱮ ᱞᱟᱹᱜᱤᱫ 15 ᱫᱤᱱ ᱟᱹᱠᱤᱱ ᱥᱚᱢᱚᱭ ᱮᱢ ᱟᱠᱟᱱᱟ᱾ ᱟᱹᱠᱤᱱ ᱢᱩᱠᱟᱹᱢ ᱥᱟᱞᱟᱜ ᱠᱤᱱ ᱥᱟᱹᱜᱟᱹᱭ ᱠᱤᱱ ᱫᱚᱦᱚᱭᱟ᱾ ᱤᱱᱟᱹ ᱯᱚᱨᱮ ᱪᱮᱫ ᱞᱮᱠᱟᱛᱮ ᱟᱨᱦᱚᱸ ᱡᱮᱛᱮ ᱢᱟᱹᱡᱷᱤ ᱢᱟᱹᱯᱟᱹᱡᱷᱤ ᱱᱚᱣᱟ ᱵᱞᱚᱠ ᱨᱮᱱ ᱪᱮ ᱟᱲᱮᱯᱟᱥᱮ ᱨᱮᱱ, ᱱᱚᱣᱟ ᱵᱞᱚᱠ ᱵᱟᱨᱦᱮ ᱨᱮᱱ ᱴᱚᱴᱷᱟ ᱨᱮᱱ ᱡᱟᱦᱟᱸ ᱛᱤᱱᱟᱹᱜ ᱢᱟᱹᱡᱷᱤ ᱠᱚ ᱦᱮᱡ ᱠᱟᱛᱮᱫ ᱡᱟᱦᱟᱱᱟᱜ ᱜᱮᱠᱚ ᱟᱹᱠᱤᱱ ᱠᱤᱱ ᱥᱟᱞᱟ ᱟᱠᱚ, ᱥᱟᱞᱟ ᱠᱚ ᱪᱮ ᱥᱚᱞᱦᱮᱭᱟᱠᱚ᱾ ᱤᱱᱟᱹ 15 ᱫᱤᱱ ᱵᱷᱤᱛᱨᱤ ᱨᱮ ᱡᱩᱫᱤ ᱟᱹᱠᱤᱱ ᱯᱟᱥᱴᱟ ᱠᱷᱚᱱ ᱟᱹᱠᱤᱱ ᱥᱟᱹᱜᱟᱹᱭ ᱵᱟᱹᱠᱤᱱ ᱫᱚᱦᱚᱭᱟ, ᱚᱱᱟ ᱥᱚᱞᱦᱮ ᱞᱟᱹᱜᱤᱫ ᱵᱟᱹᱠᱤᱱ ᱠᱩᱨᱩᱢᱩᱴᱩ ᱞᱮᱫᱼᱟ, ᱮᱱᱠᱷᱟᱱ ᱫᱚ ᱱᱚᱣᱟ ᱛᱩᱯᱩᱱᱟᱹᱭ ᱜᱷᱟᱴ, ᱵᱷᱤᱢᱠᱩᱸᱰ ᱛᱩᱯᱩᱱᱟᱹᱭ ᱜᱷᱟᱴ ᱥᱟᱶᱛᱮ ᱱᱚᱣᱟ ᱟᱰᱮᱯᱟᱥᱮ ᱨᱮᱭᱟᱜ ᱡᱟᱦᱟᱸ ᱛᱤᱱᱟᱹᱜ ᱱᱟᱦᱟᱜ ᱢᱮᱱᱟᱜᱼᱟ ᱛᱩᱯᱩᱱᱟᱹᱭ ᱜᱷᱟᱴ, ᱡᱮᱛᱮ ᱠᱚ ᱪᱤᱴᱷᱤᱜᱼᱟ ᱡᱮ ᱱᱚᱣᱟ ᱟᱹᱛᱩ ᱨᱤᱱ ᱢᱟᱹᱡᱷᱤ ᱫᱚ ᱵᱟᱝ, ᱱᱚᱣᱟ ᱟᱹᱛᱩ ᱫᱚ ᱱᱟᱦᱟᱜ ᱡᱚᱛᱚ ᱜᱷᱟᱴ ᱜᱮ ᱟᱹᱠᱤᱱ ᱞᱟᱹᱜᱤᱫ ᱫᱚ ᱡᱟᱸᱜᱮ ᱛᱟᱦᱮᱱᱟ ᱢᱮᱱᱛᱮ ᱱᱟᱦᱟᱜ ᱪᱤᱴᱷᱤᱜᱼᱟ ᱢᱮᱱᱛᱮ ᱡᱮᱛᱮ ᱡᱟᱦᱟᱸ ᱛᱤᱱᱟᱹᱜ ᱠᱚ ᱡᱟᱣᱨᱟ ᱞᱮᱱᱟ, ᱢᱟᱹᱡᱷᱤ ᱠᱚ, ᱢᱟᱹᱯᱟᱹᱡᱷᱤ ᱠᱚ, ᱯᱟᱨᱟᱱᱤᱠ ᱠᱚ, ᱮᱢᱟᱱ ᱠᱚᱠᱚ ᱟᱠᱚ ᱯᱟᱥᱴᱟ ᱠᱷᱚᱱ ᱠᱚ ᱥᱚᱫᱚᱨ ᱟᱠᱟᱫᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱟᱯᱮ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ ᱛᱟᱵᱚᱱ᱾ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱢᱟ ᱛᱚᱵᱮ᱾